ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱦᱟᱸ ᱞᱮᱠᱟ ᱜᱮ ᱛᱮᱦᱮᱧ ᱦᱚᱸ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ᱾ ᱛᱮᱦᱮᱧ ᱫᱚᱞᱟᱝ ᱨᱚᱯᱚᱲᱟ ᱱᱚᱜᱼᱚᱭ ᱢᱟᱜ ᱢᱚᱬᱮ ᱨᱮ ᱧᱮᱞ ᱟᱠᱟᱱᱟ, ᱡᱟᱦᱟᱸᱭ ᱢᱟᱜ ᱢᱚᱬᱮ ᱫᱚᱫᱚᱱ ᱠᱚᱲᱟ ᱠᱚ ᱢᱤᱫ ᱯᱟᱦᱴᱟ ᱫᱚᱠᱚ ᱫᱚᱱ ᱮᱫᱟ ᱦᱟᱯᱟ ᱞᱟᱴᱷᱤ ᱥᱟᱵ ᱠᱟᱛᱮ, ᱟᱨ ᱢᱤᱫᱴᱟᱝ ᱫᱚ ᱮᱠᱮᱱᱟᱜ ᱛᱤ ᱛᱮᱜᱮ ᱡᱟᱦᱟᱸ ᱱᱚᱨᱢᱟᱞᱤ ᱵᱚ ᱫᱚᱱ ᱮᱫᱟ ᱠᱷᱟᱱ᱾ ᱟᱫᱚ ᱪᱮᱫᱟᱜ ᱱᱚᱜᱼᱚ ᱱᱚᱝᱠᱟ ᱵᱷᱮᱜᱟᱨ ᱫᱚ, ᱥᱮ ᱚᱱᱟ ᱦᱟᱯᱟ ᱞᱟᱴᱷᱤ ᱫᱚᱱ ᱛᱮᱜᱮ ᱥᱮᱫᱟᱭ ᱫᱚᱠᱚ ᱫᱚᱱᱮᱫ ᱛᱟᱦᱮᱸᱫ ᱥᱮ ᱚᱠᱟ ᱞᱮᱠᱟ? ᱱᱚᱜᱼᱚ ᱱᱚᱣᱟ ᱵᱟᱠᱷᱨᱟ ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱟᱹᱰᱤ ᱱᱟᱯᱟᱭ ᱠᱟᱛᱷᱟ ᱠᱟᱱ ᱜᱮᱭᱟ᱾ ᱟᱫᱚ ᱱᱚᱣᱟ ᱨᱮ ᱢᱤᱫᱴᱟᱝ ᱱᱟᱜᱟᱢ ᱢᱮᱱᱟᱜᱼᱟ᱾ ᱟᱫᱚ ᱯᱳᱭᱞᱳ ᱨᱮᱜᱮᱧ ᱞᱟᱹᱭ ᱠᱟᱫᱟ ᱡᱮ ᱢᱟᱜ ᱢᱚᱬᱮ ᱫᱚ ᱟᱵᱚᱣᱟᱜ ᱵᱟᱹᱪᱨᱤ ᱫᱮᱵᱟ ᱥᱮᱵᱟ ᱢᱟᱦᱟ ᱫᱚ ᱵᱟᱝ ᱠᱟᱱᱟ᱾ ᱟᱪᱪᱷᱟ᱾ ᱟᱫᱚ ᱡᱟᱦᱟᱱᱟᱜ ᱠᱚ ᱮᱴᱠᱮᱴᱚᱬᱮ ᱦᱩᱭ ᱞᱮᱱᱠᱷᱟᱱ, ᱡᱟᱦᱟᱱᱟᱜ ᱠᱚᱵᱚᱱ ᱨᱚᱲ ᱫᱟᱨᱟᱢ ᱠᱟᱜ ᱠᱷᱟᱱ, ᱥᱮ ᱢᱚᱬᱮ ᱥᱮᱨᱢᱟ ᱨᱮ ᱡᱟᱦᱟᱱᱟᱜ ᱠᱚ ᱚᱠᱟᱨᱮ ᱦᱤᱲᱤᱡ ᱦᱩᱭᱩᱜ ᱠᱟᱱ ᱠᱷᱟᱱ, ᱚᱱᱟ ᱞᱟᱹᱜᱤᱫ ᱛᱮᱜᱮ ᱢᱚᱬᱮ ᱠᱚᱵᱚᱱ ᱥᱮᱵᱟ ᱟᱠᱚᱣᱟ᱾ ᱟᱫᱚ ᱱᱚᱰᱮ ᱦᱟᱸᱜ ᱵᱚᱱ ᱧᱮᱞᱟ ᱡᱮ ᱟᱵᱚ ᱡᱚᱠᱷᱚᱱ ᱡᱟᱦᱮᱨ ᱟᱭᱳ ᱵᱚᱱ ᱵᱚᱸᱜᱟᱭ ᱠᱟᱱᱟ ᱦᱮᱲᱟᱜ ᱠᱟᱞᱚᱴ, ᱟᱨ ᱩᱱᱤ ᱦᱮᱲᱟᱜ ᱠᱟᱞᱚᱴ ᱡᱚᱠᱷᱚᱱ ᱵᱚᱱ ᱵᱚᱸᱜᱟᱭᱮ ᱠᱟᱱᱟ, ᱫᱚ ᱡᱟᱸᱵᱮ ᱠᱟᱱᱟ ᱵᱚᱱ, ᱵᱟᱵᱚᱱ ᱛᱚᱯᱟᱭ ᱠᱟᱱᱟ᱾ ᱢᱮᱱᱠᱷᱟᱱ ᱡᱚᱠᱷᱚᱱ ᱵᱚᱱ ᱢᱟᱜ ᱢᱚᱬᱮᱜ ᱠᱟᱱᱟ, ᱩᱱᱤ ᱡᱟᱦᱮᱨ ᱟᱭᱳ ᱫᱚᱵᱚᱱ ᱥᱮᱵᱟᱭ ᱠᱟᱱᱟ ᱜᱩᱞᱤ ᱯᱟᱹᱴᱤ ᱛᱮ᱾ ᱟᱫᱚ ᱩᱱᱤ ᱫᱚ ᱵᱚᱸᱜᱟ ᱠᱚ ᱢᱟᱜ ᱛᱚᱯᱟᱜᱮ ᱠᱟᱱᱟ᱾ ᱢᱟᱜ ᱛᱚᱯᱟᱜᱮ ᱠᱟᱱᱟ᱾ ᱛᱟᱦᱞᱮ ᱚᱱᱮ ᱡᱟᱦᱟᱸ ᱴᱷᱮᱸᱜᱟ ᱞᱟᱴᱷᱤ ᱟᱛᱮ ᱫᱚᱱ ᱨᱮᱱᱟᱜ ᱠᱟᱛᱷᱟ, ᱟᱨ ᱚᱱᱟ ᱠᱚ ᱠᱟᱛᱷᱟ ᱫᱚ ᱮᱠᱫᱚᱢ ᱢᱤᱫ ᱴᱷᱮᱱ ᱠᱷᱚᱱ ᱜᱮ ᱵᱮᱱᱟᱣ ᱟᱠᱟᱱᱟ᱾ ᱟᱫᱚ ᱚᱱᱟᱛᱮ ᱱᱚᱣᱟ ᱠᱟᱛᱷᱟᱧ ᱞᱟᱹᱭ ᱠᱮᱫᱟ᱾ ᱟᱪᱪᱷᱟ᱾ ᱪᱮᱫ ᱞᱮᱠᱟ ᱟᱵᱚ ᱫᱚ ᱱᱤᱛᱚᱜ ᱫᱚ ᱥᱟᱱᱛᱟᱲ ᱠᱟᱱᱟ ᱵᱚᱱ, ᱮᱱᱟᱱ ᱫᱚ ᱠᱷᱮᱨᱣᱟᱲ ᱜᱮᱵᱚᱱ ᱛᱟᱦᱮᱸ ᱠᱟᱱᱟ᱾ ᱟᱨ ᱠᱷᱮᱨᱣᱟᱲ ᱫᱚ ᱟᱹᱰᱤ ᱥᱟᱸᱜᱮ, ᱠᱷᱮᱨᱣᱟᱲ ᱫᱚ ᱟᱹᱰᱤ ᱥᱟᱸᱜᱮᱭᱟᱵᱚᱱ, ᱢᱟᱱᱮ ᱢᱟᱦᱞᱮ ᱠᱚ, ᱢᱩᱸᱰᱟᱹ ᱠᱚ, ᱞᱟᱲᱠᱟ ᱠᱚ, ᱠᱷᱟᱲᱭᱟ ᱠᱚ, ᱠᱟᱢᱟᱨ ᱠᱚ, ᱠᱩᱝᱠᱟᱹᱞ ᱠᱚ, ᱡᱚᱛᱚ ᱜᱮ ᱥᱮᱫᱟᱭ ᱫᱚ ᱠᱷᱮᱨᱣᱟᱲ ᱠᱚ ᱛᱟᱦᱮᱸ ᱠᱟᱱᱟ᱾ ᱯᱮᱲᱮ ᱠᱚ, ᱟᱫᱚ ᱦᱟᱱᱛᱮ ᱱᱟᱛᱮ ᱠᱚ ᱦᱟᱹᱴᱤᱧ ᱪᱟᱵᱟ ᱟᱠᱟᱱᱟ᱾ ᱟᱫᱚ ᱛᱟᱦᱚᱞᱮ ᱟᱵᱚ ᱢᱤᱫ ᱥᱚᱢᱚᱭ ᱥᱟᱦᱮᱵᱽ ᱥᱟᱞᱟᱜ ᱵᱚᱱ ᱞᱟᱹᱲᱦᱟᱹᱭ ᱠᱟᱫᱟ, ᱢᱤᱫ ᱥᱚᱢᱚᱭ ᱨᱩᱯ ᱥᱟᱞᱟᱜ ᱵᱚᱱ ᱞᱟᱹᱲᱦᱟᱹᱭ ᱠᱟᱫᱟ, ᱢᱤᱫ ᱥᱚᱢᱚᱭ ᱵᱟᱝᱜᱟᱞᱤ ᱫᱤᱠᱩ ᱥᱟᱞᱟᱜ ᱵᱚᱱ ᱞᱟᱹᱲᱦᱟᱹᱭ ᱠᱟᱫᱟ᱾ ᱱᱚᱣᱟ ᱫᱚ ᱟᱵᱚᱣᱟᱜ ᱱᱟᱜᱟᱢ᱾ ᱟᱫᱚ ᱡᱟᱦᱟᱸ ᱥᱚᱢᱚᱭ ᱛᱩᱲᱩᱠ ᱥᱟᱞᱟᱜ ᱵᱚᱱ ᱞᱟᱹᱲᱦᱟᱹᱭ ᱞᱮᱫᱟ, ᱟᱫᱚ ᱞᱟᱹᱲᱦᱟᱹᱭ ᱨᱮᱠᱚ ᱫᱟᱲᱮ ᱞᱮᱱᱟ ᱥᱮ ᱵᱟᱝ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱠᱤᱱᱛᱩ ᱞᱟᱹᱲᱦᱟᱹᱭ ᱨᱮᱛᱚ ᱠᱷᱚᱭ ᱠᱷᱚᱛᱤ ᱢᱟ ᱦᱩᱭᱩᱜ ᱜᱮᱭᱟ, ᱟᱫᱚ ᱠᱚ ᱫᱟᱹᱲ ᱡᱚᱝ ᱠᱟᱱᱟ᱾ ᱟᱨ ᱫᱟᱹᱲ ᱠᱷᱟᱱᱮᱢ ᱞᱟᱜᱟ ᱢᱮᱜᱮᱭᱟᱭ᱾ ᱛᱟᱦᱞᱮ ᱵᱚᱸᱜᱟ ᱵᱩᱨᱩᱜ ᱟᱢ ᱪᱤᱠᱟᱹᱛᱮ? ᱟᱨ ᱛᱟᱦᱮᱱᱟᱢ ᱪᱤᱠᱟᱹᱛᱮ? ᱟᱫᱚ ᱚᱱᱟ ᱨᱮᱠᱚ ᱢᱮᱱ ᱞᱮᱫᱟ, ᱵᱟᱝᱟ, ᱞᱟᱹᱲᱦᱟᱹᱭ ᱡᱚᱠᱷᱚᱱ ᱦᱩᱭᱩᱜ ᱠᱟᱱᱟ, ᱛᱟᱦᱞᱮ ᱥᱚᱨᱟᱣ ᱦᱚᱸ ᱫᱚᱨᱠᱟᱨ ᱠᱟᱱᱟ᱾ ᱛᱚ ᱥᱚᱨᱟᱣ ᱡᱚᱠᱷᱚᱱ ᱠᱚ ᱯᱟᱸᱡᱟ ᱠᱟᱱᱟ, ᱛᱟᱦᱞᱮ ᱚᱱᱮ ᱩᱱ ᱥᱚᱢᱚᱭ ᱦᱟᱸᱜ ᱛᱚ ᱵᱚᱸᱜᱟ ᱵᱩᱨᱩ ᱢᱟ ᱦᱩᱭᱩᱜ ᱜᱮᱭᱟ ᱡᱟᱦᱟᱸ ᱨᱮᱜᱮ᱾ ᱵᱟᱝ ᱵᱚᱸᱜᱟ ᱞᱮᱱᱠᱷᱟᱱ ᱫᱚ ᱵᱚᱸᱜᱟ ᱵᱩᱨᱩ ᱟᱥᱤᱨᱵᱟᱫᱽ ᱧᱟᱢᱚᱜᱼᱟ ᱪᱤᱠᱟᱹᱛᱮ? ᱦᱳᱭ᱾ ᱟᱨ ᱡᱚᱠᱷᱚᱱ ᱩᱱᱠᱩ ᱠᱚ ᱱᱚᱝᱠᱟ ᱨᱮᱠᱚ ᱫᱚᱦᱚ ᱟᱠᱟᱫ ᱵᱚᱱᱟ ᱡᱮ ᱟᱠᱚᱣᱟᱜ ᱠᱟᱛᱷᱟ ᱵᱟᱛᱟᱣ ᱦᱩᱭᱩᱜᱼᱟ᱾ ᱟᱪᱪᱷᱟ᱾ ᱟᱞᱮ ᱞᱮ ᱡᱟᱸᱵᱮ ᱠᱟᱱᱟ, ᱟᱞᱮᱭᱤᱡ ᱫᱟᱲᱮ, ᱟᱯᱮ ᱦᱚᱸ ᱡᱟᱸᱵᱮ ᱯᱮ᱾ ᱟᱫᱚ ᱚᱱᱟᱛᱮ ᱢᱤᱫ ᱵᱟᱨ ᱫᱚᱠᱚ ᱡᱟᱸᱵᱮ ᱠᱮᱫᱮ ᱜᱮᱭᱟ᱾ ᱟᱫᱚ ᱱᱤᱛᱚᱜ ᱫᱚ ᱡᱟᱸᱵᱮ ᱜᱮᱵᱚᱱ ᱦᱮᱣᱟ ᱩᱛᱟᱹᱨ ᱮᱱᱟ ᱡᱮ ᱵᱟᱝᱟ, ᱚᱱᱟ ᱫᱚ ᱢᱤᱫᱴᱟᱝ ᱱᱟᱜᱟᱢ, ᱚᱸᱰᱮ ᱠᱷᱚᱱ ᱩᱭᱦᱟᱹᱨᱚᱜᱼᱟ ᱡᱮ ᱪᱮᱫ ᱠᱷᱟᱹᱛᱤᱨ ᱵᱚᱱ ᱦᱮᱲᱦᱮᱫ ᱠᱟᱞᱚᱴ ᱵᱚᱱ ᱡᱟᱸᱵᱮ ᱠᱟᱱᱟ᱾ ᱛᱚ ᱵᱚᱸᱜᱟ ᱦᱚᱸ ᱵᱟᱠᱚ ᱵᱚᱸᱜᱟ ᱦᱚᱪᱚᱣᱟᱜᱼᱟ᱾ ᱟᱪᱪᱷᱟ᱾ ᱟᱠᱚᱣᱟᱜ ᱫᱷᱚᱨᱚᱢ, ᱟᱠᱚᱣᱟᱜ ᱨᱤᱛᱤ ᱛᱮ ᱵᱟᱛᱟᱣ ᱢᱮ, ᱛᱚᱵᱮ ᱠᱷᱟᱱ ᱩᱱᱠᱩ ᱠᱚ ᱠᱩᱥᱤᱜᱼᱟ᱾ ᱟᱫᱚ ᱩᱱ ᱨᱮᱠᱚ ᱢᱮᱱᱫᱟ, ᱵᱟᱝᱟ, ᱟᱞᱮ ᱫᱚ ᱟᱯᱮᱭᱟᱜ ᱫᱷᱚᱨᱚᱢ ᱫᱚ ᱵᱟᱝ ᱜᱮᱞᱮ ᱪᱟᱞᱟᱜᱼᱟ, ᱟᱨ ᱟᱞᱮᱭᱟᱜ ᱫᱷᱚᱨᱚᱢ ᱜᱮᱞᱮ ᱡᱤᱭᱟᱹᱲ ᱫᱚᱦᱚᱭᱟ᱾ ᱛᱟᱦᱞᱮ ᱡᱚᱠᱷᱚᱱ ᱠᱚ ᱵᱚᱸᱜᱟᱜ ᱠᱟᱱᱟ, ᱩᱱᱠᱩ ᱠᱚ ᱴᱟᱨᱜᱮᱴ ᱠᱟᱫᱟ, ᱵᱟᱵᱚᱱ ᱵᱚᱸᱜᱟ ᱦᱚᱪᱚ ᱟᱠᱚᱣᱟ᱾ ᱛᱟᱦᱞᱮ ᱩᱱ ᱥᱚᱢᱚᱭ ᱪᱮᱫ ᱠᱚ ᱪᱤᱠᱟᱹ ᱞᱮᱫᱟ, ᱡᱮ ᱥᱩᱠᱨᱤ ᱠᱩᱴᱟᱹᱢ ᱠᱟᱛᱮ ᱥᱮ ᱥᱩᱠᱨᱤ ᱵᱚᱸᱜᱟ ᱠᱟᱛᱮ ᱚᱱᱟ ᱢᱚᱪᱚᱝ ᱠᱚ ᱟᱠᱟ ᱞᱮᱫᱟ᱾ ᱟᱪᱪᱷᱟ᱾ ᱚᱱᱟ ᱦᱚᱸ ᱢᱤᱫᱴᱮᱱ ᱵᱟᱨᱭᱟ ᱜᱩᱨᱩ ᱠᱚ ᱢᱮᱱᱫᱟ᱾ ᱟᱨ ᱴᱷᱮᱸᱜᱟ ᱞᱟᱹᱴᱷᱤ ᱟᱛᱮ ᱜᱮ ᱢᱟᱜ ᱢᱚᱬᱮ ᱠᱚ ᱫᱚᱱ ᱠᱮᱫᱟ᱾ ᱟᱪᱪᱷᱟ᱾ ᱪᱮᱫᱟᱜ ᱴᱷᱮᱸᱜᱟ ᱞᱟᱹᱴᱷᱤ ᱟᱛᱮ? ᱩᱱᱠᱩ ᱦᱟᱸᱜ ᱱᱚᱝᱠᱟᱱ ᱡᱟᱭᱜᱟ ᱨᱮᱠᱚ ᱟᱜᱷᱟᱛᱟ, ᱟᱵᱚᱣᱟᱜ ᱫᱷᱚᱨᱚᱢ ᱡᱟᱭᱜᱟ ᱨᱮᱠᱚ ᱟᱜᱷᱟᱛ ᱞᱮᱠᱷᱟᱱ ᱟᱵᱚᱨᱮᱱ ᱦᱚᱲ ᱠᱚ ᱵᱚᱛᱚᱨᱚᱜᱼᱟ᱾ ᱛᱟᱦᱞᱮ ᱚᱠᱟ ᱴᱷᱮᱱ ᱟᱵᱚᱣᱟᱜ ᱫᱷᱚᱨᱢᱤᱭᱚ ᱡᱟᱭᱜᱟ ᱠᱟᱱᱟ, ᱚᱠᱟ ᱴᱷᱮᱱ ᱟᱵᱚᱣᱟᱜ ᱵᱚᱸᱜᱟ ᱵᱩᱨᱩ ᱡᱟᱭᱜᱟ ᱠᱟᱱᱟ, ᱚᱸᱰᱮ ᱦᱮᱡ ᱠᱟᱛᱮ ᱟᱵᱚ ᱠᱚ ᱟᱠᱨᱚᱢᱚᱱ ᱵᱚᱱᱟ᱾ ᱟᱪᱪᱷᱟ᱾ ᱛᱚ ᱩᱱᱟᱹᱜ ᱦᱟᱨᱠᱮᱛ, ᱩᱱᱟᱹᱜ ᱫᱩᱠ, ᱮᱱᱛᱮ ᱨᱮᱦᱚᱸ ᱦᱟᱯᱲᱟᱢ ᱠᱚ ᱫᱤᱞ ᱠᱟᱛᱮ ᱡᱮ ᱴᱷᱮᱸᱜᱟ ᱟᱛᱮ ᱵᱚᱱ ᱫᱚᱱᱟ ᱢᱟᱜ ᱢᱚᱬᱮ, ᱡᱟᱦᱟᱸᱭ ᱦᱤᱡᱩᱜᱼᱟᱭ ᱞᱟᱹᱲᱦᱟᱹᱭᱟᱵᱚᱱ᱾ ᱟᱪᱪᱷᱟ, ᱟᱪᱪᱷᱟ᱾ ᱟᱫᱚ ᱚᱱᱟᱛᱮ ᱴᱷᱮᱸᱜᱟ ᱟᱛᱮ ᱫᱚᱱ ᱨᱮᱱᱟᱜ ᱪᱚᱞ ᱫᱚ ᱢᱮᱱᱟᱜᱼᱟ ᱥᱮᱫᱟᱭ ᱠᱷᱚᱱ ᱜᱮ᱾ ᱟᱨ ᱱᱤᱡᱮᱨᱟᱜ ᱩᱭᱦᱟᱹᱨ ᱛᱮᱜᱮ ᱯᱨᱟᱭ ᱜᱮᱠᱚ ᱫᱚᱱ ᱛᱟᱦᱮᱸᱫ ᱴᱷᱮᱸᱜᱟ ᱟᱛᱮ ᱜᱮ᱾ ᱴᱷᱮᱸᱜᱟ ᱟᱛᱮ ᱜᱮ᱾ ᱱᱤᱛᱚᱜ ᱫᱚ ᱦᱟᱸᱜ ᱟᱫᱚ ᱚᱱᱟ ᱫᱚ ᱯᱷᱮᱱᱥᱤ ᱤᱫᱤᱭᱮᱱᱟ᱾ ᱴᱷᱮᱸᱜᱟ ᱞᱟᱹᱴᱷᱤ ᱨᱮᱱᱟᱜ ᱫᱚᱨᱠᱟᱨ ᱵᱟᱝ ᱯᱟᱲᱟᱣ ᱟᱠᱟᱱ ᱛᱮ ᱛᱚ ᱠᱚ ᱵᱟᱹᱜᱤ ᱠᱮᱫᱟ᱾ ᱟᱪᱪᱷᱟ᱾ ᱛᱚ ᱮᱱᱛᱮ ᱨᱮᱦᱚᱸ ᱵᱟᱝ ᱪᱟᱵᱟ ᱩᱛᱟᱹᱨ ᱟᱠᱟᱱᱟ᱾ ᱢᱤᱫ ᱪᱩᱞᱩᱝ ᱡᱟᱭᱜᱟ ᱨᱮᱫᱚ ᱴᱷᱮᱸᱜᱟ ᱠᱚ ᱥᱟᱵᱮᱫ ᱮᱫᱟ, ᱵᱟᱝᱠᱷᱟᱱ ᱢᱤᱫᱴᱟᱝ ᱰᱟᱹᱨ ᱨᱮᱦᱚᱸ ᱠᱚ ᱥᱟᱵᱮᱫ ᱜᱮᱭᱟ᱾ ᱰᱟᱹᱨ ᱨᱮᱦᱚᱸ ᱠᱚ ᱥᱟᱵᱮᱫ ᱜᱮᱭᱟ᱾ ᱟᱫᱚ ᱚᱱᱟ ᱱᱟᱜᱟᱢ ᱫᱚ ᱚᱱᱟ ᱠᱟᱱᱟ ᱡᱮ ᱵᱨᱤᱴᱤᱥ ᱞᱟᱹᱲᱦᱟᱹᱭ ᱢᱟᱲᱟᱝ ᱨᱮ ᱛᱩᱲᱩᱠ ᱥᱟᱞᱟᱜ ᱞᱟᱹᱲᱦᱟᱹᱭ ᱡᱚᱠᱷᱚᱱ ᱦᱩᱭ ᱞᱮᱱᱟ, ᱟᱪᱪᱷᱟ᱾ ᱟᱵᱚᱣᱟᱜ ᱡᱟᱹᱛᱤ ᱫᱷᱚᱨᱚᱢ ᱵᱟᱧᱪᱟᱣ ᱞᱟᱹᱜᱤᱫ ᱛᱮᱜᱮ ᱚᱱᱟ ᱵᱚᱸᱜᱟ ᱵᱩᱨᱩ ᱡᱟᱭᱜᱟ ᱨᱮᱦᱚᱸ ᱞᱟᱹᱲᱦᱟᱹᱭ ᱨᱮᱱᱟᱜ ᱵᱚᱛᱚᱨ ᱛᱟᱦᱮᱸ ᱠᱟᱱᱛᱮ ᱴᱷᱮᱸᱜᱟ ᱞᱟᱹᱴᱷᱤ ᱟᱛᱮ ᱢᱟᱜ ᱢᱚᱬᱮ ᱠᱚ ᱫᱚᱱ ᱞᱮᱫᱟ᱾ ᱟᱪᱪᱷᱟ᱾ ᱱᱚᱣᱟ ᱠᱚ ᱨᱮᱱᱟᱜ ᱛᱮᱞᱟ ᱫᱚ ᱠᱟᱱᱟ᱾ ᱴᱷᱤᱠᱟᱹᱱ ᱜᱮᱭᱟ, ᱱᱚᱜᱼᱚᱭ ᱟᱸᱡᱚᱢᱤᱭᱟᱹ ᱠᱚᱯᱮ ᱟᱸᱡᱚᱢᱮᱫ ᱛᱟᱵᱚᱱᱟ ᱛᱮᱦᱮᱧ ᱴᱷᱮᱸᱜᱟ ᱞᱟᱹᱴᱷᱤ ᱠᱤᱝᱵᱟ ᱰᱟᱹᱨ ᱥᱟᱵ ᱠᱟᱛᱮ ᱪᱮᱫᱟᱜ ᱢᱟᱜ ᱢᱚᱬᱮ ᱠᱚ ᱫᱚᱱᱟ, ᱞᱟᱹᱭ ᱟᱸᱡᱚᱢᱟᱫ ᱵᱚᱱᱟᱭ᱾ ᱟᱫᱚ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱢᱟ ᱟᱯᱮ ᱥᱮᱫ ᱚᱠᱟ ᱞᱮᱠᱟ ᱴᱷᱮᱸᱜᱟ ᱞᱟᱹᱴᱷᱤ ᱟᱛᱮ ᱢᱟᱜ ᱢᱚᱬᱮ ᱠᱚᱯᱮ ᱫᱚᱱ ᱮᱫᱟ ᱥᱮ ᱪᱮᱫ ᱞᱮᱠᱟ, ᱟᱯᱮ ᱥᱮᱫᱟᱭ ᱯᱮ ᱫᱚᱱ ᱮᱫᱟ, ᱦᱤᱲᱤᱧ ᱠᱟᱫᱟ ᱯᱮ? ᱦᱳᱭ᱾ ᱱᱚᱣᱟ ᱠᱚ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱟᱫᱚ ᱱᱚᱰᱮ ᱦᱟᱸᱜ ᱡᱮᱢᱚᱱ ᱠᱟᱛᱷᱟ ᱞᱟᱹᱭ ᱫᱚᱦᱲᱟ ᱫᱚᱨᱠᱟᱨ ᱠᱟᱱᱟ ᱡᱮ ᱚᱱᱮ ᱦᱟᱸᱜ ᱥᱤᱢ ᱫᱚᱵᱚᱱ ᱡᱟᱸᱵᱮ ᱠᱮᱫᱮᱭᱟ ᱡᱟᱦᱮᱨ ᱮᱨᱟᱭ ᱫᱚ᱾ ᱠᱤᱱᱛᱩ ᱵᱚᱸᱜᱟ ᱵᱩᱨᱩ ᱛᱚ ᱵᱟᱭᱨᱤᱭᱟᱜ ᱤᱭᱟᱹ ᱫᱚ ᱵᱟᱠᱚ ᱥᱟᱦᱟᱣᱟ᱾ ᱡᱚᱠᱷᱚᱱ ᱵᱚᱱ ᱢᱟᱜ ᱢᱚᱬᱮ ᱠᱚᱣᱟ, ᱡᱚᱠᱷᱚᱱ ᱡᱟᱦᱮᱨ ᱮᱨᱟ ᱜᱩᱞᱤ ᱯᱟᱹᱴᱤ ᱵᱚᱱ ᱮᱢᱟᱭ ᱠᱟᱱᱟ, ᱩᱱ ᱫᱚ ᱵᱚᱸᱜᱟ ᱵᱩᱨᱩ ᱠᱚ ᱟᱠᱚ ᱛᱮᱜᱮ ᱥᱟᱫᱚᱢ ᱪᱟᱛᱚᱢ ᱦᱮᱡ ᱠᱟᱛᱮ ᱠᱚ ᱢᱟᱜ ᱛᱚᱯᱟᱜᱮ ᱠᱟᱱᱟ᱾ ᱛᱟᱦᱞᱮ ᱱᱚᱰᱮ ᱢᱤᱫᱴᱟᱝ ᱟᱹᱰᱤ ᱢᱟᱨᱟᱝ ᱠᱩᱠᱞᱤ ᱛᱟᱦᱮᱱᱟ, ᱡᱟᱦᱮᱨ ᱟᱭᱳ ᱦᱮᱲᱟᱜ ᱠᱟᱴ ᱫᱚᱵᱚᱱ ᱡᱟᱸᱵᱮᱭᱮ ᱠᱟᱱᱟ ᱪᱮᱫᱟᱜ? ᱟᱨ ᱜᱩᱞᱤ ᱯᱟᱹᱴᱤ ᱵᱚᱱ ᱛᱚᱯᱟᱭᱮ ᱠᱟᱱᱟ ᱪᱮᱫᱟᱜ? ᱟᱪᱪᱷᱟ᱾ ᱢᱟᱱᱮ ᱟᱵᱚ ᱫᱚ ᱵᱚᱛᱚᱨ ᱛᱮ ᱩᱱᱤ ᱵᱚᱱ ᱡᱟᱸᱵᱮ ᱞᱮᱫᱮᱭᱟ᱾ ᱵᱚᱛᱚᱨ ᱛᱮᱵᱚᱱ ᱡᱟᱸᱵᱮ ᱞᱮᱫᱮᱭᱟ, ᱦᱮᱸ᱾ ᱟᱨ ᱱᱤᱛᱚᱜ ᱫᱚ ᱱᱚᱣᱟ ᱵᱚᱱ ᱜᱚᱴᱟ ᱠᱮᱫᱟ ᱡᱮ ᱚᱱᱟ ᱦᱚᱸ ᱡᱚᱠᱷᱚᱱ ᱢᱤᱫᱴᱟᱝ ᱱᱟᱜᱟᱢ ᱠᱟᱱᱟ, ᱚᱱᱟ ᱛᱟᱦᱮᱸ ᱦᱚᱪᱚ, ᱚᱱᱟ ᱦᱚᱲ ᱠᱚ, ᱟᱵᱚᱨᱮᱱ ᱯᱚᱝᱲᱟ ᱠᱚ ᱵᱟᱲᱟᱭᱟᱠᱚ᱾ ᱟᱪᱪᱷᱟ᱾ ᱟᱨ ᱵᱚᱸᱜᱟ ᱵᱩᱨᱩ ᱵᱟᱠᱚ ᱥᱟᱦᱟᱣ ᱟᱠᱟᱫ ᱛᱮ, ᱚᱱᱟᱛᱮ ᱩᱱᱠᱩ ᱫᱚ ᱢᱟᱜ ᱛᱚᱯᱟᱜ ᱠᱟᱫᱮᱭᱟ ᱠᱚ᱾ ᱟᱨ ᱦᱟᱯᱲᱟᱢ ᱠᱚᱦᱚᱸ ᱚᱱᱟ ᱠᱚ ᱥᱟᱹᱦᱤ ᱟᱠᱟᱫ ᱛᱮ, ᱞᱟᱹᱭ ᱟᱠᱚ, "ᱴᱷᱤᱠ ᱜᱮᱭᱟ, ᱟᱞᱮ ᱦᱚᱸ ᱵᱚᱸᱜᱟ ᱵᱩᱨᱩ ᱥᱟᱶᱛᱮ ᱢᱮᱱᱟᱜ ᱞᱮᱭᱟ, ᱴᱷᱮᱸᱜᱟ ᱛᱮᱞᱮ ᱫᱚᱱᱟ᱾" ᱟᱪᱪᱷᱟ, ᱟᱪᱪᱷᱟ᱾ ᱚᱱᱟᱛᱮ ᱴᱷᱮᱸᱜᱟ ᱛᱮᱠᱚ ᱫᱚᱱᱟ᱾ ᱚᱱᱟᱛᱮ ᱴᱷᱮᱸᱜᱟ ᱛᱮᱠᱚ ᱫᱚᱱ ᱜᱮᱭᱟ᱾ ᱱᱚᱜᱼᱚᱭ ᱯᱮ ᱟᱸᱡᱚᱢᱮᱫ ᱛᱟᱵᱚᱱᱟ, ᱟᱹᱰᱤ ᱢᱚᱡᱽ ᱞᱟᱹᱭ ᱟᱸᱡᱚᱢᱟᱫ ᱵᱚᱱᱟ᱾ ᱟᱫᱚ ᱧᱮᱧᱮᱞ ᱠᱚᱴᱷᱮᱱ ᱱᱚᱣᱟ ᱛᱟᱦᱮᱸ ᱠᱟᱱᱟ, ᱢᱟ ᱟᱯᱮᱭᱟᱜ ᱚᱯᱤᱱᱤᱭᱚᱱ ᱠᱚᱢᱮᱱᱴ ᱵᱚᱠᱥ ᱨᱮ ᱚᱞ ᱛᱟᱵᱚᱱ ᱯᱮ, ᱟᱯᱮ ᱥᱮᱫ ᱚᱠᱟ ᱞᱮᱠᱟ ᱯᱮ ᱫᱚᱱ ᱮᱫᱟ ᱢᱟᱜ ᱢᱚᱬᱮ᱾ ᱱᱤᱭᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ ᱛᱮᱦᱮᱧᱟᱜ ᱜᱟᱞᱢᱟᱨᱟᱣ ᱱᱚᱰᱮᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱟᱨ ᱢᱤᱫᱴᱟᱝ ᱛᱟᱭᱚᱢ ᱫᱟᱨᱟᱢ ᱱᱟᱣᱟ ᱵᱷᱤᱰᱤᱭᱳ ᱛᱮ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ, ᱥᱟᱶᱛᱮ ᱜᱩᱨᱩ ᱵᱟᱵᱟ ᱢᱟ ᱡᱚᱦᱟᱨ᱾ ᱦᱮᱸ, ᱢᱟ ᱡᱚᱦᱟᱨ, ᱡᱚᱦᱟᱨ᱾